ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢ ᱯᱮᱭᱟ᱾ ᱛᱚ ᱡᱮᱢᱚᱱ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ ᱡᱮ ᱥᱚᱦᱨᱟᱭ ᱨᱮ ᱟᱵᱚ ᱛᱤᱥ ᱦᱚᱸ ᱪᱷᱩᱴᱤ ᱵᱟᱵᱚᱱ ᱧᱟᱢᱟ᱾ ᱛᱚ ᱟᱹᱰᱤ ᱦᱟᱦᱟᱲᱟ ᱜᱮ ᱯᱟᱞᱮ ᱯᱮ ᱵᱩᱡᱷᱟᱹᱣᱮᱫ ᱛᱟᱵᱚᱱᱟ ᱡᱮ ᱪᱮᱫᱟᱜ ᱪᱷᱩᱴᱤ ᱵᱟᱵᱚᱱ ᱧᱟᱢᱟ᱾ ᱛᱚ ᱫᱤᱠᱩ ᱠᱚ ᱧᱟᱢ ᱠᱮᱜᱼᱟ, ᱫᱩᱨᱜᱟ ᱯᱩᱡᱟᱹ ᱨᱮᱠᱚ ᱧᱟᱢ ᱠᱮᱜᱼᱟ, ᱠᱟᱹᱞᱤ ᱯᱩᱡᱟᱹ ᱨᱮᱠᱚ ᱧᱟᱢ ᱠᱮᱜᱼᱟ, ᱫᱤᱯᱟᱣᱞᱤ ᱠᱚᱨᱮ, ᱟᱨ ᱛᱤᱱᱟᱹᱜ ᱢᱮᱱᱟᱜ ᱛᱟᱠᱚᱣᱟ, ᱡᱮᱥᱮ ᱢᱩᱥᱚᱞᱢᱟᱱᱟᱜ ᱢᱮᱱᱟᱜ ᱛᱟᱠᱚᱣᱟ, ᱤᱫ ᱵᱟᱠᱨᱤᱫ ᱠᱚ ᱢᱮᱱᱟᱜ ᱛᱟᱠᱚᱣᱟ, ᱚᱱᱟ ᱠᱚᱨᱮ ᱠᱚ ᱧᱟᱢ ᱠᱮᱜᱼᱟ, ᱟᱨ ᱥᱤᱠᱷ ᱦᱚᱸᱠᱚ ᱧᱟᱢ ᱠᱮᱜᱼᱟ, ᱤᱥᱟᱭ ᱦᱚᱸᱠᱚ ᱧᱟᱢ ᱠᱮᱜᱼᱟ, ᱥᱟᱱᱟᱢ ᱜᱮᱠᱚ ᱧᱟᱢ ᱠᱮᱜᱼᱟ᱾ ᱟᱵᱚ ᱫᱚ ᱪᱮᱫᱟᱜ ᱪᱷᱩᱴᱤ ᱵᱟᱵᱚᱱ ᱧᱟᱢᱟ? ᱟᱯᱮ ᱯᱟᱞᱮ ᱯᱮ ᱦᱩᱫᱤᱥᱮᱫ ᱛᱟᱵᱚᱱᱟ ᱟᱵᱚ ᱫᱚ ᱪᱮᱫ ᱵᱚᱱ ᱠᱟᱹᱭ ᱠᱟᱜᱼᱟ᱾ ᱛᱚ ᱟᱵᱚ ᱠᱟᱹᱭ ᱠᱟᱜ ᱵᱚᱱ ᱥᱮ ᱵᱟᱵᱚᱱ ᱠᱟᱹᱭ ᱠᱟᱜᱼᱟ, ᱢᱮᱱᱠᱷᱟᱱ ᱢᱤᱫᱴᱮᱱ ᱟᱵᱚ ᱵᱚᱱ ᱵᱷᱩᱞᱮᱫ ᱜᱮᱭᱟ᱾ ᱚᱱᱟ ᱪᱮᱫ ᱵᱷᱩᱞ ᱠᱟᱱᱟ? ᱟᱯᱮ ᱯᱟᱞᱮ ᱯᱮ ᱦᱩᱫᱤᱥᱟ ᱥᱮ ᱥᱟᱱᱟᱢ ᱦᱚᱲ ᱵᱚᱱ ᱦᱩᱫᱤᱥᱮᱫ ᱜᱮᱭᱟ ᱡᱮ ᱟᱵᱚ ᱢᱟ ᱟᱹᱫᱤᱵᱟᱹᱥᱤ ᱢᱟ ᱟᱹᱰᱤ ᱥᱤᱫᱷᱟᱹ ᱢᱟᱹᱱᱢᱤ ᱠᱟᱱᱟ ᱵᱚᱱ, ᱟᱵᱚ ᱥᱤᱫᱷᱟᱹ ᱜᱮᱭᱟ ᱵᱚᱱ, ᱪᱮᱫ ᱦᱚᱸ ᱵᱟᱵᱚᱱ ᱫᱳᱥ ᱛᱟᱦᱮᱱᱟ, ᱥᱚᱨᱠᱟᱨ ᱥᱟᱞᱟᱜ ᱦᱚᱸ ᱵᱟᱵᱚᱱ ᱛᱟᱯᱟᱢ ᱛᱟᱦᱮᱱᱟ, ᱦᱟᱹᱱᱤ ᱱᱟᱹᱭ ᱦᱚᱲ ᱥᱟᱞᱟᱜ ᱦᱚᱸ ᱵᱟᱵᱚᱱ ᱛᱟᱯᱟᱢ ᱛᱟᱦᱮᱱᱟ, ᱟᱵᱚ ᱟᱵᱚᱨᱮ ᱵᱮᱥ ᱜᱮᱵᱚᱱ ᱛᱟᱦᱮᱱ ᱛᱟᱦᱮᱱᱟ, ᱟᱹᱰᱤ ᱤᱢᱟᱱᱫᱟᱨ ᱜᱮᱭᱟ ᱵᱚ, ᱟᱹᱰᱤ ᱢᱚᱡᱽ ᱜᱮᱭᱟ ᱵᱚᱱ᱾ ᱢᱮᱱᱠᱷᱟᱱ ᱮᱱᱛᱮ ᱨᱮᱦᱚᱸ ᱟᱵᱚ ᱜᱮ ᱪᱮᱫᱟᱜ ᱪᱷᱩᱴᱤ ᱵᱟᱵᱚᱱ ᱧᱟᱢᱟ? ᱛᱚ ᱡᱩᱫᱤ ᱱᱚᱣᱟ ᱵᱟᱵᱚᱫ ᱛᱮ ᱵᱟᱰᱟᱭ ᱥᱟᱱᱟᱭᱮᱫ ᱵᱚᱱᱟ ᱥᱮ ᱵᱟᱰᱟᱭ ᱥᱟᱱᱟᱭᱮᱫ ᱯᱮᱭᱟ, ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱯᱩᱨᱟᱹ ᱧᱮᱞ ᱛᱟᱵᱚᱱ ᱯᱮ, ᱛᱚᱵᱮ ᱜᱮ ᱱᱟᱦᱟᱜ ᱯᱮ ᱵᱩᱡᱷᱟᱹᱣ ᱧᱟᱢ ᱫᱟᱲᱮᱭᱟᱜᱼᱟ ᱡᱮ ᱪᱮᱫ ᱠᱟᱛᱷᱟ ᱤᱧ ᱨᱚᱲ ᱥᱟᱱᱟᱭᱮᱫᱤᱧᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ᱾ ᱛᱚ ᱥᱟᱱᱟᱢ ᱠᱚᱜᱮ ᱵᱚᱱ ᱵᱟᱲᱟᱭ ᱜᱮᱭᱟ ᱡᱮ ᱱᱚᱣᱟ ᱥᱚᱦᱨᱟᱭ ᱯᱚᱨᱚᱵᱽ ᱫᱚ ᱟᱵᱚ ᱫᱚ ᱦᱟᱹᱛᱤ ᱞᱮᱠᱟᱱ ᱯᱚᱨᱚᱵᱽ ᱵᱚ ᱢᱮᱛᱟᱜᱼᱟ᱾ ᱦᱟᱹᱛᱤ ᱞᱮᱠᱟᱱ ᱯᱚᱨᱚᱵᱽ ᱢᱟᱱᱮ ᱦᱟᱹᱛᱤ ᱫᱚ ᱱᱚᱣᱟ ᱥᱚᱝᱥᱟᱨ ᱨᱮᱱ ᱥᱟᱱᱟᱢ ᱠᱷᱚᱱ ᱞᱟᱹᱴᱩ ᱡᱚᱱᱛᱩ ᱠᱟᱱᱟ ᱠᱚ, ᱥᱟᱱᱟᱢ ᱠᱷᱚᱱ ᱞᱟᱹᱴᱩ ᱡᱟᱱᱣᱟᱨ ᱠᱟᱱᱟ ᱠᱚ᱾ ᱟᱨ ᱟᱵᱚᱣᱟᱜ ᱯᱚᱨᱚᱵᱽ ᱦᱚᱸ ᱱᱚᱣᱟ ᱥᱚᱝᱥᱟᱨ ᱨᱮᱱᱟᱜ ᱥᱟᱱᱟᱢ ᱠᱷᱚᱱ ᱞᱟᱹᱴᱩ ᱯᱚᱨᱚᱵᱽ ᱠᱟᱱᱟ᱾ ᱡᱟᱦᱟᱸ ᱛᱤᱱᱟᱹᱜ ᱜᱮ ᱫᱤᱠᱩ ᱠᱚᱣᱟᱜ ᱯᱚᱨᱚᱵᱽ ᱢᱮᱱᱟᱜᱼᱟ, ᱚᱱᱟ ᱠᱷᱚᱱ ᱦᱚᱸ ᱞᱟᱹᱴᱩ ᱜᱮᱭᱟ ᱯᱚᱨᱚᱵᱽ᱾ ᱪᱮᱫᱟᱜ ᱥᱮ ᱟᱵᱚ ᱵᱚᱱ ᱧᱮᱞ ᱞᱮᱠᱷᱟᱡ ᱱᱚᱣᱟ ᱯᱚᱨᱚᱵᱽ ᱫᱚ ᱟᱵᱚ 5 ᱫᱤᱱ ᱦᱟᱹᱵᱤᱡ ᱵᱚ ᱢᱟᱱᱟᱣᱮᱫ, ᱡᱟᱦᱟᱸ ᱠᱚᱨᱮ ᱫᱚ 4 ᱫᱤᱱ ᱦᱚᱸᱠᱚ ᱢᱟᱱᱟᱣᱮᱫ, ᱟᱨ 5 ᱫᱤᱱ᱾ ᱛᱚ 5 ᱫᱤᱱ ᱫᱷᱟᱹᱵᱤᱡ ᱟᱵᱚ ᱵᱚᱱ ᱢᱟᱱᱟᱣᱮᱫᱼᱟ᱾ ᱢᱤᱫ ᱫᱤᱱ ᱫᱚᱵᱚᱱ ᱩᱢᱩᱜ ᱠᱟᱱᱟ, ᱫᱚᱥᱟᱨ ᱫᱤᱱ ᱫᱚᱵᱚᱱ ᱵᱚᱸᱜᱟᱱ ᱠᱟᱱᱟ ᱚᱲᱟᱜ ᱨᱮ, ᱜᱚᱲᱟ ᱨᱮ, ᱟᱨ ᱛᱮᱥᱟᱨ ᱫᱤᱱ ᱫᱚᱵᱚᱱ ᱠᱷᱩᱱᱴᱟᱹᱣᱮᱫ ᱠᱚᱣᱟ, ᱟᱨ ᱯᱩᱱᱟᱜ ᱫᱤᱱ ᱫᱚ ᱟᱵᱚ ᱵᱚᱱ ᱡᱟᱞᱮᱭᱮᱜᱼᱟ, ᱛᱟᱨᱯᱚᱨᱮ ᱚᱱᱟ ᱛᱟᱭᱚᱢ ᱦᱟᱹᱠᱩ ᱠᱟᱴᱠᱚᱢ᱾ ᱛᱚ ᱩᱱᱟᱹᱜ ᱫᱤᱱ ᱵᱚᱱ ᱯᱚᱨᱚᱵᱚᱜ ᱠᱟᱱᱟ, ᱟᱨ ᱥᱟᱱᱟᱢ ᱫᱤᱱ ᱜᱮ ᱟᱵᱚ ᱤᱱᱟᱹᱜ ᱵᱚᱱ ᱨᱟᱹᱥᱠᱟᱹᱭᱟ, ᱤᱱᱟᱹᱜ ᱵᱚᱱ ᱮᱱᱮᱡ ᱥᱮᱨᱮᱧ ᱡᱚᱝ ᱠᱟᱱᱟ ᱡᱮ ᱱᱚᱣᱟ ᱧᱮᱞ ᱠᱟᱛᱮ ᱡᱟᱦᱟᱸᱭ ᱢᱮᱱᱟ ᱡᱮ ᱱᱚᱣᱟ ᱫᱚ ᱥᱟᱹᱨᱤᱜᱮ ᱦᱟᱹᱛᱤ ᱞᱮᱠᱟᱱ ᱯᱚᱨᱚᱵᱽ ᱠᱟᱱᱟ᱾ ᱢᱮᱱᱠᱷᱟᱱ ᱮᱱᱛᱮ ᱨᱮᱦᱚᱸ ᱱᱚᱣᱟ ᱦᱟᱹᱛᱤ ᱞᱮᱠᱟᱱ ᱯᱚᱨᱚᱵᱽ ᱨᱮ ᱟᱵᱚ ᱜᱮ ᱪᱷᱩᱴᱤ ᱵᱟᱵᱚᱱ ᱧᱟᱢᱟ, ᱱᱚᱣᱟ ᱢᱟᱛᱚ ᱟᱹᱰᱤ ᱢᱟᱨᱟᱝ ᱵᱮᱢᱟᱱᱤ ᱠᱟᱱᱟ, ᱟᱹᱰᱤ ᱢᱟᱨᱟᱝ ᱵᱷᱩᱞ ᱠᱟᱱᱟ ᱥᱚᱨᱠᱟᱨᱟᱜ᱾ ᱪᱮᱫᱟᱜ ᱪᱷᱩᱴᱤ ᱵᱟᱭ ᱮᱢᱟ ᱵᱚᱱᱟ? ᱛᱚᱵᱮ ᱥᱟᱹᱨᱤᱜᱮ ᱟᱵᱚ ᱱᱚᱣᱟ ᱯᱚᱨᱚᱵᱽ ᱨᱮ ᱛᱤᱥ ᱦᱚᱸ ᱪᱷᱩᱴᱤ ᱵᱟᱭ ᱮᱢᱟ ᱵᱚᱱᱟ᱾ ᱟᱨ ᱪᱮᱫᱟᱜ ᱵᱟᱭ ᱮᱢᱟ ᱵᱚᱱᱟ? ᱪᱮᱫᱟᱜ ᱥᱮ ᱥᱚᱨᱠᱟᱨ ᱦᱚᱸ ᱩᱱᱤ ᱰᱟᱣᱩᱴᱚᱜ ᱠᱟᱱᱟ ᱡᱮ ᱤᱧ ᱫᱚ ᱛᱤᱥ ᱱᱚᱣᱟ ᱯᱚᱨᱚᱵᱽ ᱞᱟᱹᱜᱤᱫ ᱛᱮ ᱪᱷᱩᱴᱤᱧ ᱮᱢᱟ ᱠᱚᱣᱟ᱾ ᱟᱵᱚ ᱢᱟ ᱛᱚ ᱢᱤᱫ ᱫᱚᱢ ᱨᱮᱢᱟ ᱵᱟᱵᱚᱱ ᱯᱚᱨᱚᱵᱚᱜ ᱠᱟᱱᱟ᱾ ᱦᱟᱱᱛᱮ ᱴᱟᱴᱟ ᱥᱮᱫ ᱟᱨ ᱱᱚᱣᱟ ᱥᱟᱱᱛᱷᱟᱞ ᱯᱟᱨᱜᱟᱱᱟ ᱠᱷᱚᱱᱟᱜ ᱵᱟᱦᱨᱮ ᱫᱤᱥᱚᱢ ᱥᱮᱫ, ᱚᱱᱛᱮ ᱫᱚ ᱚᱱᱟ ᱠᱟᱹᱛᱤᱠ ᱨᱮᱠᱚ ᱥᱚᱦᱨᱟᱭᱚᱜᱼᱟ, ᱠᱟᱹᱛᱤᱠ ᱢᱟᱹᱦᱱᱟᱹ ᱨᱮᱠᱚ ᱥᱚᱦᱨᱟᱭᱚᱜᱼᱟ᱾ ᱟᱨ ᱱᱚᱛᱮ ᱟᱵᱚ ᱱᱚᱛᱮ ᱥᱟᱱᱛᱷᱟᱞ ᱯᱟᱨᱜᱟᱱᱟ ᱥᱮᱫ ᱫᱚ ᱱᱚᱣᱟ ᱯᱩᱥ ᱢᱟᱹᱦᱱᱟᱹ ᱨᱮᱠᱚ ᱥᱚᱦᱨᱟᱭᱚᱜᱼᱟ, ᱯᱩᱥ ᱢᱟᱹᱦᱱᱟᱹ ᱨᱮᱵᱚᱱ ᱥᱚᱦᱨᱟᱭᱚᱜᱼᱟ᱾ ᱛᱚ ᱥᱚᱨᱠᱟᱨ ᱫᱚ ᱚᱠᱟ ᱡᱚᱠᱷᱚᱡ ᱪᱷᱩᱴᱤ ᱮᱢᱚᱜᱼᱟ? ᱠᱟᱹᱛᱤᱠ ᱢᱟᱹᱦᱱᱟᱹ ᱨᱮ ᱪᱷᱩᱴᱤ ᱮᱢᱚᱜᱼᱟ ᱥᱮ ᱱᱚᱣᱟ ᱯᱩᱥ ᱢᱟᱹᱦᱱᱟᱹ ᱨᱮ ᱪᱷᱩᱴᱤ ᱮᱢᱚᱜᱼᱟ? ᱚᱱᱟ ᱛᱟᱞᱟ ᱨᱮᱦᱚᱸ ᱟᱨᱦᱚᱸ ᱢᱮᱱᱟᱜᱼᱟ ᱡᱮ ᱠᱟᱹᱛᱤᱠ ᱢᱟᱹᱦᱱᱟᱹ ᱨᱮ ᱡᱟᱦᱟᱸ ᱠᱚ ᱥᱚᱦᱨᱟᱭᱚᱜ ᱠᱟᱱᱟ, ᱩᱱᱠᱩ ᱦᱚᱸ ᱢᱤᱫ ᱫᱤᱱ ᱛᱮᱫᱚ ᱵᱟᱠᱚ ᱥᱚᱦᱨᱟᱭᱚᱜ᱾ ᱡᱟᱦᱟᱸᱭ ᱫᱚ 5 ᱱᱚᱵᱷᱮᱢᱵᱚᱨ ᱨᱮ ᱩᱢ ᱮᱱᱟ, ᱛᱚ ᱡᱟᱦᱟᱸᱭ ᱫᱚ 10 ᱱᱚᱵᱷᱮᱢᱵᱚᱨ ᱨᱮ ᱩᱢ ᱮᱱᱟ, ᱡᱟᱦᱟᱸᱭ ᱫᱚ 15 ᱱᱚᱵᱷᱮᱢᱵᱚᱨ ᱨᱮ ᱩᱢ ᱮᱱᱟ᱾ ᱛᱚ ᱱᱚᱝᱠᱟ ᱠᱟᱛᱮ ᱫᱚ ᱚᱠᱟ ᱦᱤᱞᱳᱜ ᱥᱚᱨᱠᱟᱨ ᱫᱚ ᱪᱷᱩᱴᱤ ᱮᱢᱚᱜᱼᱟ? ᱥᱟᱱᱟᱢ ᱫᱤᱱ ᱫᱚ ᱮᱢᱚᱜ ᱫᱚ ᱢᱩᱥᱠᱤᱞ ᱜᱮᱭᱟ᱾ ᱚᱱᱠᱟᱜᱮ ᱱᱚᱛᱮ ᱡᱚᱠᱷᱚᱱ ᱯᱩᱥ ᱨᱮ ᱟᱵᱚ ᱵᱚᱱ ᱥᱚᱦᱨᱟᱭᱚᱜ ᱠᱟᱱᱟ, ᱚᱱᱛᱮ ᱡᱟᱦᱟᱸᱭ ᱫᱚ 1 ᱯᱩᱥ ᱨᱮ ᱡᱟᱦᱟᱸᱭ ᱫᱚᱠᱚ ᱥᱚᱦᱨᱟᱭᱚᱜ ᱠᱟᱱᱟ, ᱡᱟᱦᱟᱸᱭ ᱫᱚ 10 ᱯᱩᱥ ᱨᱮ, ᱡᱟᱦᱟᱸᱭ ᱫᱚ 15 ᱯᱩᱥ ᱨᱮ, ᱡᱟᱦᱟᱸᱭ ᱫᱚ 25 ᱯᱩᱥ ᱨᱮ, ᱛᱚ ᱥᱚᱨᱠᱟᱨ ᱛᱤᱥᱮ ᱮᱢᱚᱜᱼᱟ ᱪᱷᱩᱴᱤ? ᱩᱱᱤ ᱦᱚᱸᱛᱚ ᱦᱩᱫᱤᱥ ᱦᱩᱭᱩᱜ ᱠᱟᱱ ᱛᱟᱭᱟ᱾ ᱛᱚ ᱚᱱᱟ ᱠᱷᱟᱹᱛᱤᱨ ᱛᱮ ᱟᱵᱚ ᱫᱚ ᱛᱤᱥ ᱜᱮ ᱪᱷᱩᱴᱤ ᱵᱟᱵᱚᱱ ᱧᱟᱢᱟ᱾ ᱛᱚᱵᱮ ᱛᱮᱦᱮᱧ ᱱᱚᱣᱟ ᱵᱚᱱ ᱜᱟᱞᱢᱟᱨᱟᱣ ᱞᱟᱹᱜᱤᱫ ᱡᱮ ᱪᱮᱫ ᱟᱵᱚ ᱪᱷᱩᱴᱤ ᱵᱚᱱ ᱧᱟᱢ ᱫᱟᱲᱮᱭᱟᱜᱼᱟ ᱡᱩᱫᱤ ᱢᱤᱫ ᱛᱮᱵᱚᱱ ᱥᱚᱦᱨᱟᱭ ᱞᱮᱱᱠᱷᱟᱱ? ᱦᱮᱸ, ᱪᱷᱩᱴᱤ ᱵᱚᱱ ᱧᱟᱢ ᱫᱟᱲᱮᱭᱟᱜᱼᱟ᱾ ᱡᱩᱫᱤ ᱜᱚᱴᱟ ᱵᱷᱟᱨᱚᱛ ᱫᱤᱥᱚᱢ ᱨᱮ ᱡᱩᱫᱤ ᱢᱤᱫ ᱛᱮᱵᱚᱱ ᱥᱚᱦᱨᱟᱭ ᱞᱮᱱᱠᱷᱟᱱ ᱡᱟᱹᱨᱩᱲ ᱪᱷᱩᱴᱤ ᱵᱚᱱ ᱧᱟᱢ ᱫᱟᱲᱮᱭᱟᱜᱼᱟ᱾ ᱟᱨ ᱚᱱᱟ ᱥᱟᱶᱛᱮ ᱡᱩᱫᱤ ᱠᱟᱹᱛᱤᱠ ᱨᱮ ᱡᱟᱦᱟᱸᱭ ᱠᱚ ᱥᱚᱦᱨᱟᱭᱚᱜ ᱠᱟᱱᱟ, ᱩᱱᱠᱩ ᱦᱚᱸ ᱡᱩᱫᱤ ᱢᱤᱫ ᱫᱤᱱ ᱨᱮᱠᱚ ᱯᱚᱨᱚᱵᱽ ᱞᱮᱱᱠᱷᱟᱱ, ᱢᱤᱫ ᱫᱤᱱ ᱛᱮᱠᱚ ᱥᱚᱦᱨᱟᱭ ᱞᱮᱱᱠᱷᱟᱱ, ᱩᱱᱠᱩ ᱦᱚᱸ ᱪᱷᱩᱴᱤ ᱠᱚ ᱧᱟᱢ ᱫᱟᱲᱮᱭᱟᱜᱼᱟ᱾ ᱟᱨ ᱱᱚᱛᱮ ᱥᱟᱱᱛᱷᱟᱞ ᱯᱟᱨᱜᱟᱱᱟ ᱥᱮᱫ ᱟᱵᱚ ᱦᱚᱸ ᱡᱩᱫᱤ ᱱᱚᱛᱮ ᱢᱤᱫ ᱛᱮᱵᱚᱱ ᱯᱚᱨᱚᱵᱽ ᱞᱮᱱᱠᱷᱟᱱ, ᱟᱵᱚ ᱦᱚᱸ ᱪᱷᱩᱴᱤ ᱵᱚᱱ ᱧᱟᱢ ᱫᱟᱲᱮᱭᱟᱜᱼᱟ᱾ ᱢᱟᱱᱮ ᱵᱟᱨ ᱫᱤᱱ ᱦᱟᱱᱛᱮ, ᱵᱟᱨ ᱫᱤᱱ ᱱᱚᱛᱮ, ᱵᱟᱨ ᱫᱤᱱ, ᱯᱩᱱ ᱫᱤᱱ ᱵᱚᱱ ᱧᱟᱢ ᱫᱟᱲᱮᱭᱟᱜᱼᱟ, ᱡᱩᱫᱟᱹ ᱡᱩᱫᱟᱹ ᱥᱚᱢᱚᱭ ᱵᱚᱱ ᱧᱟᱢ ᱫᱟᱲᱮᱭᱟᱜᱼᱟ᱾ ᱠᱟᱹᱛᱤᱠ ᱨᱮᱦᱚᱸ ᱵᱚᱱ ᱧᱟᱢ ᱫᱟᱲᱮᱭᱟᱜᱼᱟ ᱥᱚᱦᱨᱟᱭ ᱧᱩᱛᱩᱢ ᱛᱮ ᱵᱟᱨ ᱫᱤᱱ, ᱟᱨ ᱱᱚᱛᱮ ᱦᱚᱸ ᱵᱚᱱ ᱧᱟᱢ ᱫᱟᱲᱮᱭᱟᱜᱼᱟ ᱥᱚᱦᱨᱟᱭ ᱧᱩᱛᱩᱢ ᱛᱮ ᱵᱟᱨ ᱫᱤᱱ᱾ ᱢᱮᱱᱠᱷᱟᱱ ᱠᱟᱛᱷᱟ ᱦᱩᱭᱩᱜ ᱠᱟᱱᱟ ᱡᱮ ᱚᱠᱚᱭᱴᱟᱜ ᱜᱮ ᱥᱚᱸᱜᱮ ᱛᱮ ᱯᱚᱨᱚᱵᱚᱜ ᱨᱮᱱᱟᱜ ᱵᱟᱠᱚ ᱠᱩᱨᱩᱢᱩᱴᱩᱭᱟ, ᱥᱚᱸᱜᱮ ᱛᱮ ᱥᱚᱦᱨᱟᱭᱚᱜ ᱨᱮᱱᱟᱜ ᱵᱟᱠᱚ ᱠᱩᱨᱩᱢᱩᱴᱩᱭᱟ᱾ ᱟᱹᱰᱤ ᱜᱟᱱ ᱡᱟᱭᱜᱟ ᱨᱮ ᱱᱚᱝᱠᱟᱧ ᱧᱮᱞ ᱟᱠᱟᱫ ᱠᱚᱣᱟ ᱥᱮ ᱱᱚᱝᱠᱟᱧ ᱟᱸᱡᱚᱢ ᱟᱠᱟᱫᱼᱟ, ᱩᱱᱠᱩ ᱫᱚᱠᱚ ᱢᱮᱱᱟ ᱟᱞᱮ ᱫᱚ ᱵᱩᱫᱷ ᱦᱤᱞᱳᱜ ᱜᱮᱞᱮ ᱩᱢᱩᱜᱼᱟ, ᱡᱟᱦᱟᱸᱭ ᱫᱚᱠᱚ ᱢᱮᱱᱟ ᱟᱞᱮ ᱫᱚ ᱨᱳᱵᱵᱟᱨ ᱦᱤᱞᱳᱜ ᱜᱮᱞᱮ ᱩᱢᱩᱜᱼᱟ, ᱟᱞᱮ ᱫᱚ ᱥᱚᱱᱤᱵᱟᱨ ᱦᱤᱞᱳᱜ ᱜᱮᱞᱮ ᱩᱢᱩᱜᱼᱟ, ᱟᱞᱮ ᱫᱚ ᱯᱩᱭᱞᱩ ᱯᱩᱥ ᱨᱮᱜᱮ ᱞᱮ ᱩᱢᱩᱜᱼᱟ, ᱟᱞᱮ ᱫᱚ ᱡᱟᱦᱟᱸᱴᱟᱜ ᱯᱩᱭᱞᱩ ᱯᱩᱥ ᱯᱟᱲᱟᱣ ᱠᱟᱛᱮ, ᱯᱩᱥ ᱮᱦᱚᱵ ᱠᱟᱛᱮ ᱯᱩᱭᱞᱩ ᱨᱚᱵᱤᱵᱟᱨ ᱡᱟᱦᱟᱸ ᱞᱮ ᱧᱟᱢᱟ, ᱚᱱᱟ ᱨᱮᱜᱮ ᱞᱮ ᱩᱢᱩᱜᱼᱟ᱾ ᱡᱩᱫᱤ ᱚᱱᱟ ᱨᱮ ᱡᱩᱫᱤ ᱟᱞᱮ ᱵᱟᱞᱮ ᱩᱢᱩᱜ ᱠᱟᱱᱟ, ᱛᱚ ᱟᱞᱮ ᱵᱟᱹᱲᱤᱡ ᱦᱩᱭᱩᱜ ᱛᱟᱞᱮᱭᱟ, ᱟᱞᱮ ᱟᱹᱛᱩ ᱨᱮ ᱦᱚᱲ ᱠᱚ ᱜᱩᱡᱩᱜᱼᱟ, ᱥᱮ ᱟᱹᱰᱤᱜᱟᱱ ᱠᱟᱛᱷᱟ ᱠᱚ ᱢᱮᱱᱟ᱾ ᱛᱚᱵᱮ ᱤᱧ ᱫᱚ ᱱᱚᱣᱟ ᱠᱟᱛᱷᱟᱧ ᱢᱮᱱᱮᱫ ᱛᱟᱵᱚᱱᱟ ᱡᱮ ᱟᱹᱰᱤᱜᱟᱱ ᱡᱟᱭᱜᱟ ᱨᱮ ᱟᱵᱚᱣᱟᱜ ᱵᱚᱸᱜᱟ ᱵᱩᱨᱩ ᱠᱚ ᱵᱚᱫᱚᱞ ᱟᱠᱟᱫ ᱛᱟᱵᱚᱱᱟ᱾ ᱟᱹᱰᱤᱜᱟᱱ ᱡᱟᱭᱜᱟ ᱨᱮ ᱱᱚᱝᱠᱟ ᱦᱚᱸ ᱧᱮᱞ ᱠᱟᱱᱟ, ᱥᱩᱠᱨᱤ ᱵᱚᱫᱚᱞ ᱢᱮᱨᱚᱢ ᱠᱚ ᱵᱚᱸᱜᱟᱭᱮᱫ ᱠᱚᱣᱟ᱾ ᱟᱹᱰᱤᱜᱟᱱ ᱡᱟᱭᱜᱟ ᱨᱮ ᱱᱚᱝᱠᱟ ᱧᱮᱞ ᱠᱟᱱᱟ ᱡᱮ ᱡᱟᱦᱟᱸ ᱟᱵᱚ ᱪᱚᱰᱚᱨ ᱥᱩᱢᱩᱝ ᱦᱟᱺᱰᱤ ᱧᱩ ᱨᱮᱱᱟᱜ ᱠᱟᱱᱟ, ᱚᱱᱟ ᱪᱚᱰᱚᱨ ᱥᱩᱢᱩᱝ ᱧᱩ ᱠᱷᱚᱡ ᱦᱚᱸ ᱟᱹᱰᱤ ᱡᱟᱹᱥᱛᱤ ᱠᱚ ᱧᱩᱭᱮᱫ ᱛᱟᱵᱚᱱᱟ᱾ ᱟᱨ ᱡᱟᱦᱟᱸ ᱯᱟᱹᱨᱣᱟᱹ ᱟᱵᱚ ᱵᱟᱝ ᱧᱩ ᱨᱮᱱᱟᱜ ᱠᱟᱱᱟ, ᱯᱟᱹᱨᱣᱟᱹ ᱫᱚ ᱟᱵᱚ ᱵᱟᱵᱚᱱ ᱪᱚᱰᱚᱨᱟ, ᱛᱚ ᱚᱱᱟ ᱵᱟᱝ ᱧᱩ ᱨᱮᱱᱟᱜ ᱠᱟᱱᱟ, ᱛᱚ ᱚᱱᱟ ᱟᱹᱰᱤ ᱡᱟᱹᱥᱛᱤ ᱠᱚ ᱧᱩᱭᱮᱫ ᱛᱟᱵᱚᱱᱟ᱾ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱟᱨ ᱟᱵᱚᱨᱮᱱ ᱟᱹᱜᱤᱞ ᱦᱟᱯᱲᱟᱢ ᱠᱚ ᱡᱟᱦᱟᱸ ᱠᱟᱛᱷᱟ ᱠᱚ ᱞᱟᱹᱭ ᱞᱮᱜᱼᱟ, ᱚᱱᱟ ᱵᱟᱵᱚᱱ ᱯᱟᱞᱚᱱᱮᱜᱼᱟ, ᱪᱮᱫ ᱜᱮ ᱵᱟᱵᱚᱱ ᱯᱟᱞᱚᱱᱮᱜᱼᱟ᱾ ᱟᱨ ᱟᱹᱰᱤᱜᱟᱱ ᱡᱟᱭᱜᱟ ᱨᱮ ᱱᱚᱝᱠᱟ ᱦᱚᱸ ᱧᱮᱞ ᱮᱱᱟ ᱡᱮ, ᱱᱚᱝᱠᱟ ᱦᱚᱸ ᱧᱮᱞᱚᱜ ᱠᱟᱱᱟ, ᱱᱤᱛ ᱦᱚᱸ ᱚᱱᱠᱟ ᱦᱩᱭᱩᱜ ᱠᱟᱱᱟ ᱡᱮ ᱯᱟᱹᱦᱤᱞ ᱩᱱᱤ ᱯᱟᱹᱨᱣᱟᱹᱭ ᱧᱩ ᱞᱟᱦᱟᱭᱟ, ᱚᱠᱚᱭ ᱴᱷᱮᱡ ᱪᱚ ᱯᱟᱹᱨᱣᱟᱹᱭ ᱧᱩ ᱞᱟᱦᱟ ᱠᱮᱫ ᱜᱮ, ᱛᱟᱭᱚᱢ ᱛᱮ ᱩᱱᱤ ᱵᱚᱸᱜᱟ ᱵᱩᱨᱩ ᱞᱟᱹᱜᱤᱫ ᱩᱢ ᱯᱷᱟᱨᱪᱟᱭᱮᱱ ᱜᱮ ᱟᱨ ᱵᱚᱸᱜᱟ ᱵᱩᱨᱩ ᱞᱟᱹᱜᱤᱫ ᱮ ᱫᱩᱲᱩᱵ᱾ ᱛᱚ ᱟᱵᱚ ᱩᱱᱟᱹᱜ ᱩᱱᱟᱹᱜ ᱵᱚᱱ ᱵᱮᱯᱟᱞᱚᱱ ᱮᱫᱟ, ᱩᱱᱟᱹᱜ ᱩᱱᱟᱹᱜ ᱵᱟᱵᱚᱱ ᱯᱟᱞᱚᱱ ᱮᱫᱟ, ᱚᱱᱟ ᱨᱮᱫᱚ ᱵᱟᱵᱚᱱ ᱜᱩᱡᱩᱜ ᱠᱟᱱᱟ᱾ ᱢᱮᱱᱠᱷᱟᱱ ᱱᱚᱣᱟ ᱡᱩᱫᱤ ᱢᱤᱫ ᱫᱤᱱ ᱛᱮ ᱡᱩᱫᱤ ᱵᱚᱱ ᱥᱚᱦᱨᱟᱭ ᱞᱮᱱᱠᱷᱟᱱ ᱪᱮ ᱟᱵᱚ ᱵᱚᱱ ᱜᱩᱡᱩᱜᱼᱟ? ᱢᱤᱫ ᱫᱚᱢ ᱞᱮᱜᱟ ᱞᱮᱜᱟᱭ ᱯᱮᱥᱮ, ᱪᱤᱠᱟᱹ ᱛᱮᱵᱚᱱ ᱜᱩᱡᱩᱜ ᱠᱟᱱᱟ ᱦᱟᱸᱜ᱾ ᱛᱚ ᱤᱧᱟᱹᱜ ᱢᱮᱱ ᱦᱤᱥᱟᱹᱵ ᱫᱚ, ᱡᱩᱫᱤ ᱱᱤᱛ ᱡᱩᱫᱤ ᱟᱵᱚ ᱵᱚᱱ ᱢᱮᱱ ᱞᱮᱠᱷᱟᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱡᱩᱫᱤ ᱟᱵᱚ ᱵᱚᱱ ᱱᱮᱦᱚᱨ ᱞᱮᱠᱷᱟᱱ, ᱟᱨ ᱱᱮᱦᱚᱨ ᱠᱟᱛᱮ ᱡᱩᱫᱤ ᱢᱤᱫ ᱫᱤᱱ ᱛᱮ ᱡᱩᱫᱤ ᱵᱚᱱ ᱥᱚᱦᱨᱟᱭ ᱞᱮᱱᱠᱷᱟᱱ, ᱟᱵᱚ ᱫᱚ ᱵᱟᱵᱚᱱ ᱜᱩᱡᱩᱜᱼᱟ᱾ ᱤᱧᱟᱹᱜ ᱵᱤᱥᱣᱟᱥ ᱢᱮᱱᱟᱜᱼᱟ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱟᱵᱚ ᱠᱚ ᱦᱮᱣ ᱵᱚᱱᱟ, ᱦᱚᱵᱚᱨ ᱵᱚᱱᱟ ᱠᱚ ᱟᱨ ᱵᱟᱠᱚ ᱜᱚᱡ ᱦᱚᱪᱚ ᱵᱚᱱᱟ᱾ ᱪᱮᱫᱟᱜ ᱥᱮ ᱱᱤᱛᱚᱜ ᱫᱚᱨᱠᱟᱨ ᱠᱟᱱᱟ᱾ ᱱᱤᱛᱚᱜ ᱥᱟᱱᱟᱢ ᱦᱚᱲ, ᱱᱤᱛᱚᱜ ᱟᱹᱰᱤᱜᱟᱱ ᱟᱹᱫᱤᱵᱟᱹᱥᱤ ᱠᱚ ᱪᱟᱹᱠᱨᱤ ᱠᱟᱱ ᱛᱟᱵᱚᱱᱟ, ᱟᱹᱰᱤᱜᱟᱱ ᱥᱟᱱᱛᱟᱞ ᱠᱚ ᱪᱟᱹᱠᱨᱤ ᱠᱟᱱ ᱛᱟᱵᱚᱱᱟ, ᱟᱨ ᱪᱟᱹᱠᱨᱤ ᱠᱟᱱ ᱛᱟᱵᱚᱱᱟ ᱠᱚ, ᱛᱚ ᱚᱱᱟ ᱠᱷᱟᱹᱛᱤᱨ ᱛᱮ ᱥᱚᱦᱨᱟᱭ ᱨᱮ ᱪᱷᱩᱴᱤ ᱵᱟᱠᱚ ᱧᱟᱢᱮᱫ ᱛᱮ ᱟᱹᱰᱤ ᱮᱴᱠᱮᱴᱚᱬᱮ ᱦᱩᱭᱩᱜ ᱠᱟᱱᱟ᱾ ᱩᱱᱠᱩ ᱨᱮᱱ ᱜᱤᱫᱽᱨᱟᱹ ᱠᱚ ᱚᱲᱟᱜ ᱵᱟᱠᱚ ᱦᱮᱡ ᱫᱟᱲᱮᱭᱟᱜ ᱠᱟᱱᱟ, ᱟᱨ ᱚᱲᱟᱜ ᱵᱟᱠᱚ ᱦᱮᱡ ᱫᱟᱲᱮᱭᱟᱜ ᱠᱟᱱᱛᱮ ᱩᱱᱠᱩ ᱟᱹᱨᱤᱪᱟᱹᱞᱤ ᱵᱟᱠᱚ ᱥᱮᱬᱟᱭᱟ, ᱟᱨ ᱱᱚᱝᱠᱟ ᱱᱚᱝᱠᱟ ᱛᱮᱜᱮ ᱟᱵᱚᱣᱟᱜ ᱥᱚᱦᱨᱟᱭ ᱦᱤᱲᱤᱧ ᱤᱫᱤᱜ ᱠᱟᱱᱟ᱾ ᱛᱚ ᱚᱱᱟ ᱤᱭᱟᱹᱛᱮ ᱡᱩᱫᱤ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱛᱤᱱᱟᱹᱜ ᱵᱚᱸᱜᱟ ᱵᱩᱨᱩ ᱢᱮᱱᱟᱜ ᱠᱚ ᱛᱟᱢᱟ, ᱩᱱᱠᱩ ᱴᱷᱮᱱ ᱡᱩᱫᱤ ᱵᱚᱱ ᱱᱮᱦᱚᱨ ᱞᱮᱱᱠᱷᱟᱱ, ᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱥᱟᱱᱟᱢ ᱵᱚᱸᱜᱟ ᱵᱩᱨᱩ ᱠᱚ, ᱟᱞᱮ ᱫᱚ ᱱᱤᱛᱚᱜ ᱟᱜ ᱯᱚᱨᱤᱥᱛᱷᱤᱛᱤ ᱞᱮᱠᱟᱛᱮ, ᱱᱤᱛᱚᱜ ᱟᱜ ᱥᱚᱢᱚᱭ ᱞᱮᱠᱟᱛᱮ ᱟᱞᱮ ᱫᱚ ᱥᱚᱸᱜᱮ ᱛᱮ ᱥᱚᱦᱨᱟᱭ ᱦᱩᱭᱩᱜ ᱛᱟᱞᱮᱭᱟ ᱥᱟᱱᱟᱢ ᱫᱤᱥᱚᱢ ᱡᱟᱠᱟᱛ ᱨᱮᱱ ᱟᱹᱫᱤᱵᱟᱹᱥᱤ ᱠᱚ᱾ ᱡᱩᱫᱤ ᱫᱤᱥᱚᱢ ᱡᱟᱠᱟᱛ ᱨᱮᱱ ᱟᱹᱫᱤᱵᱟᱹᱥᱤ, ᱡᱩᱫᱤ ᱫᱤᱥᱚᱢ ᱡᱟᱠᱟᱛ ᱨᱮᱱ ᱥᱟᱱᱛᱟᱞ ᱡᱩᱫᱤ ᱥᱚᱸᱜᱮ ᱛᱮ ᱵᱟᱞᱮ ᱥᱚᱦᱨᱟᱭᱚᱜ ᱠᱟᱱᱟ, ᱛᱚ ᱪᱷᱩᱴᱤ ᱵᱟᱞᱮ ᱧᱟᱢᱮᱜᱼᱟ, ᱟᱨ ᱪᱷᱩᱴᱤ ᱵᱟᱞᱮ ᱧᱟᱢᱮᱫ ᱠᱷᱟᱹᱛᱤᱨ ᱛᱮ ᱟᱹᱰᱤᱜᱟᱱ ᱮᱴᱠᱮᱴᱚᱬᱮ ᱦᱩᱭᱩᱜ ᱠᱟᱱᱟ, ᱥᱚᱦᱨᱟᱭ ᱨᱮ ᱦᱤᱲᱤᱧ ᱤᱫᱤᱭᱮᱫᱟ᱾ ᱛᱚᱵᱮ ᱡᱟᱹᱨᱩᱲ ᱩᱱᱠᱩ ᱟᱵᱚ ᱠᱚ ᱫᱟᱭᱟ ᱟᱵᱚᱱᱟ᱾ ᱡᱟᱦᱟᱸᱭ ᱠᱚ ᱱᱚᱣᱟ ᱦᱚᱸᱠᱚ ᱢᱮᱱᱟ ᱡᱮ ᱚᱱᱟ ᱫᱚ ᱦᱮᱣᱟ ᱟᱠᱟᱱᱟ, ᱵᱟᱠᱚ ᱫᱟᱭᱟ ᱟᱵᱚᱱᱟ, ᱡᱟᱹᱨᱩᱲ ᱠᱚ ᱫᱮᱭᱟ ᱵᱚᱱᱟ᱾ ᱟᱵᱚᱨᱮᱱ ᱵᱚᱸᱜᱟ ᱵᱩᱨᱩ ᱠᱟᱱᱟ ᱠᱚ, ᱢᱮᱱᱟᱵᱚᱱ ᱟᱵᱚᱨᱮᱱ ᱫᱚ ᱥᱟᱱᱟᱢ ᱠᱷᱚᱱ ᱥᱚᱛ ᱵᱚᱸᱜᱟ ᱵᱩᱨᱩ ᱠᱟᱱᱟ ᱠᱚ, ᱥᱟᱱᱟᱢ ᱠᱷᱚᱱ ᱱᱟᱯᱟᱭ ᱵᱚᱸᱜᱟ ᱵᱩᱨᱩ ᱠᱟᱱᱟ ᱠᱚ᱾ ᱟᱹᱰᱤᱜᱟᱱ, ᱟᱹᱰᱤ ᱫᱷᱚᱢ ᱱᱚᱝᱠᱟ ᱦᱚᱸ ᱦᱩᱭ ᱠᱟᱱᱟ, ᱟᱹᱰᱤ ᱫᱷᱟᱣ ᱱᱚᱝᱠᱟ ᱦᱚᱸ ᱦᱩᱭ ᱠᱟᱱᱟ ᱡᱮ ᱟᱹᱛᱩ ᱨᱮ ᱢᱤᱫᱴᱮᱱ ᱦᱚᱲᱮ ᱜᱚᱡ ᱮᱱ ᱠᱷᱟᱱ ᱟᱵᱚ ᱟᱵᱚᱣᱟᱜ ᱯᱚᱨᱚᱵᱽ ᱵᱚᱱ ᱴᱷᱮᱞᱟᱣ ᱟᱠᱟᱜᱼᱟ, ᱞᱟᱦᱟ ᱥᱮᱱ ᱵᱚᱱ ᱤᱫᱤ ᱟᱠᱟᱜᱼᱟ᱾ ᱛᱚ ᱩᱱ ᱥᱚᱢᱚᱭ ᱠᱚ ᱢᱟᱱᱟᱣ ᱟᱠᱟᱜᱼᱟ, ᱛᱚ ᱪᱮᱫᱟᱜ ᱵᱟᱠᱚ ᱢᱟᱱᱟᱣᱟ? ᱢᱟᱱᱟᱣ ᱜᱮᱭᱟ ᱠᱚ, ᱤᱧᱟᱹᱜ ᱵᱤᱥᱣᱟᱥ ᱢᱮᱱᱟᱜᱼᱟ ᱡᱮ ᱢᱟᱱᱟᱣ ᱟᱠᱚ᱾ ᱛᱚ ᱚᱱᱟ ᱠᱷᱟᱹᱛᱤᱨ ᱛᱮ ᱤᱧᱟᱹᱜ ᱢᱮᱱ ᱫᱚ, ᱡᱩᱫᱤ ᱟᱵᱚ ᱥᱚᱦᱨᱟᱭ ᱥᱮ ᱵᱟᱦᱟ ᱥᱮ ᱡᱟᱱᱛᱷᱟᱲ ᱥᱮ ᱡᱟᱦᱟᱱᱟᱜ ᱜᱮ ᱟᱵᱚᱣᱟᱜ ᱵᱚᱸᱜᱟ ᱵᱩᱨᱩ ᱢᱮᱱᱟᱜᱼᱟ, ᱚᱱᱟ ᱨᱮ ᱡᱩᱫᱤ ᱪᱷᱩᱴᱤ ᱵᱚᱱ ᱠᱷᱚᱡᱚᱜ ᱠᱟᱱᱟ, ᱛᱚ ᱢᱤᱫ ᱫᱤᱱ ᱛᱮ ᱟᱵᱚ ᱥᱚᱦᱨᱟᱭᱚᱜ ᱦᱩᱭᱩᱜ ᱛᱟᱵᱚᱱᱟ᱾ ᱢᱤᱫ ᱫᱤᱱ ᱛᱮ ᱡᱩᱫᱤ ᱜᱚᱴᱟ ᱵᱷᱟᱨᱚᱛ ᱡᱟᱠᱟᱛ ᱨᱮ ᱵᱟᱵᱚᱱ ᱥᱚᱦᱨᱟᱭᱚᱜᱼᱟ, ᱛᱚᱵᱮ ᱟᱵᱚ ᱫᱚ ᱪᱷᱩᱴᱤ ᱫᱚ ᱛᱤᱥ ᱦᱚᱸ ᱵᱟᱵᱚᱱ ᱧᱟᱢᱟ᱾ ᱛᱚᱵᱮ ᱛᱮᱦᱮᱧᱟᱜ ᱵᱷᱤᱰᱤᱭᱳ ᱨᱮᱫᱚ ᱱᱚᱣᱟ ᱜᱮ ᱠᱟᱛᱷᱟ ᱨᱮᱱᱟᱜ ᱛᱟᱦᱮᱸ ᱠᱟᱱᱟ᱾ ᱛᱚ ᱡᱩᱫᱤ ᱱᱚᱣᱟ ᱵᱷᱤᱰᱤᱭᱳ ᱴᱷᱤᱠ ᱯᱮ ᱵᱩᱡᱷᱟᱹᱣ ᱠᱮᱫ ᱛᱟᱵᱚᱱᱟ, ᱱᱟᱯᱟᱭ ᱯᱮ ᱵᱩᱡᱷᱟᱹᱣ ᱠᱮᱫ ᱛᱟᱵᱚᱱᱟ, ᱛᱚ ᱠᱚᱢᱮᱱᱴ ᱠᱟᱛᱮ ᱞᱟᱹᱭ ᱛᱟᱵᱚᱱ ᱯᱮ, ᱥᱟᱶᱛᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱟᱨ ᱚᱱᱟ ᱥᱟᱶᱛᱮ ᱡᱩᱫᱤ ᱟᱨᱦᱚᱸ ᱱᱟᱯᱟᱭ ᱯᱮ ᱵᱩᱡᱷᱟᱹᱣ ᱠᱟᱜ ᱛᱟᱵᱚᱱᱟ, ᱛᱚ ᱜᱟᱛᱮ ᱠᱚᱴᱷᱮᱱ ᱥᱮᱭᱟᱨ ᱛᱟᱵᱚᱱ ᱯᱮ, ᱡᱮᱢᱚᱱ ᱱᱚᱣᱟ ᱠᱟᱛᱷᱟ ᱥᱟᱱᱟᱢ ᱦᱚᱲ ᱠᱚ ᱵᱟᱲᱟᱭ ᱧᱟᱢ᱾ ᱛᱚ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾